ᱟᱨᱮ! ᱜᱟᱹᱰᱤ ᱪᱟᱹᱞᱩ ᱫᱚᱢ ᱵᱟᱲᱟᱭᱟ ᱥᱮ ᱵᱟᱝ? ᱟᱸᱫᱷᱨᱟ ᱞᱮᱠᱟᱢ ᱪᱟᱹᱞᱩᱭᱮᱫ ᱠᱟᱱ᱾ ᱟᱪᱪᱷᱟ᱾ ᱪᱮᱫ ᱤᱧ ᱢᱮᱱᱟ ᱮᱱᱛᱮ, ᱤᱧ ᱢᱟ ᱟᱢ ᱧᱮᱞ ᱛᱮᱜᱮ ᱜᱟᱹᱰᱤ ᱢᱟᱧ ᱧᱩᱨ ᱠᱮᱫ᱾ क्या बात है सर, क्या बात है सर, क्या बात, ये बात है। ᱟᱪᱪᱷᱟ, ᱤᱱᱟᱹᱜ ᱱᱟᱯᱟᱭᱤᱧ ᱧᱮᱞᱚᱜ ᱠᱟᱱᱟ᱾ प्यारी समझ गई। ᱢᱮᱫᱦᱟ ᱨᱮ ᱛᱚᱨᱚᱡ ᱮᱢ ᱚᱡᱚᱜ ᱠᱟᱫᱟ, ᱱᱟᱯᱟᱭ ᱱᱟᱯᱟᱭᱚᱜ ᱠᱟᱱᱮᱢ᱾ ᱪᱮᱫ ᱮᱢ ᱢᱮᱱ ᱠᱮᱫᱟ? ᱟᱨᱮ, ᱪᱮᱫ ᱦᱚᱸ ᱵᱟᱭ ᱢᱮᱱ ᱠᱟᱫᱟ᱾ ᱟᱢ ᱫᱚ ᱞᱟᱹᱭ ᱢᱮ, ᱞᱟᱹᱭ ᱢᱮ᱾ ᱮᱠᱞᱟ ᱨᱤᱧ ᱜᱟᱞᱢᱟᱨᱟᱜ ᱞᱟᱹᱜᱤᱫ᱾ ᱴᱷᱤᱠ ᱦᱮ᱾ ᱟᱨᱮ, ᱚ, ᱮᱠᱞᱟ ᱨᱮᱢ ᱜᱟᱞᱢᱟᱨᱟᱜ ᱞᱟᱹᱜᱤᱫ? ᱪᱮᱫ ᱟᱫᱚ ᱟᱹᱞᱤᱧᱟᱜ ᱠᱟᱢ ᱫᱚ? ᱫᱮᱞᱟ᱾ ᱦᱮᱸ, ᱫᱮᱞᱟ, ᱫᱮᱞᱟ᱾ ᱚᱠᱟᱛᱮᱢ ᱪᱟᱞᱟᱜ ᱠᱟᱱᱟ? ᱟᱢ ᱥᱟᱶᱛᱮ ᱮᱠᱞᱟ ᱨᱤᱧ ᱜᱟᱞᱢᱟᱨᱟᱜ ᱞᱟᱹᱜᱤᱫ᱾ हाय, हे भगवान, तेरी लीला अपरंपार है। ᱚ, ᱟᱪᱪᱷᱟ, ᱤᱧ ᱥᱟᱶᱛᱮ ᱮᱠᱞᱟ ᱨᱮ? ᱢᱟ ᱞᱟᱹᱭ ᱢᱮ, ᱤᱱᱟᱹᱜ ᱡᱷᱟᱹᱞ ᱠᱷᱚᱡ ᱯᱟᱭᱫᱟᱞ ᱮᱢ ᱦᱤᱡᱩᱜ ᱠᱟᱱ? ᱚᱱᱟ ᱜᱮᱛᱚᱧ ᱞᱟᱹᱭᱟᱢ ᱞᱟᱹᱜᱤᱫ, ᱚᱲᱟᱜ ᱤᱫᱤ ᱦᱚᱴᱚ ᱠᱟᱜ᱾ ᱟᱨᱮ, ᱱᱤᱛᱚᱜ ᱫᱚ ᱚᱲᱟᱜ ᱫᱚ ᱵᱟᱹᱧ ᱤᱫᱤ ᱦᱚᱴᱚ ᱫᱟᱲᱮᱭᱟᱢᱟ᱾ ᱟᱪᱪᱷᱟ᱾ ᱢᱮᱱᱠᱷᱟᱱ ᱪᱮᱫ ᱞᱟᱹᱜᱤᱫ? ये जो गाड़ी तुम देख रही हो मैया, मेरा नहीं है। ᱟᱨᱮ! ᱟᱢ ᱢᱮᱢᱮᱱ ᱪᱮᱫ ᱥᱟᱱᱟᱭᱮᱫ ᱢᱮᱭᱟ? ᱱᱚᱣᱟ ᱜᱟᱹᱰᱤ ᱫᱚ ᱤᱧᱟᱹᱜ ᱫᱚ ᱵᱟᱝ ᱠᱟᱱᱟ, ᱜᱟᱛᱮ ᱠᱚᱲᱟᱣᱟᱜ ᱠᱟᱱᱟ᱾ ᱦᱮᱸ, ᱦᱮᱸ, ᱚᱱᱟ ᱜᱟᱹᱰᱤ ᱫᱚ ᱤᱧᱟᱹᱜ ᱠᱟᱱ ᱜᱮᱭᱟ ᱦᱳ᱾ मारो, हमको मारो, हमको जिंदा मत छोड़ो सालो। हम कोई मंदिर का घंटा है कि कोई भी आके बजा जाता है? ᱛᱷᱟᱯᱟ ᱦᱚᱪᱚᱭᱮ ᱢᱮ᱾ ᱠᱩᱲᱤᱭᱟᱜ ᱛᱤ ᱠᱷᱚᱡ ᱫᱟᱞᱮᱢ ᱡᱚᱢ ᱠᱮᱫ? ᱪᱮᱫ ᱮᱢ ᱢᱮᱱ ᱠᱮᱫᱟ? ᱭᱟ ᱵᱚᱠᱟ, ᱠᱩᱲᱤᱭᱟᱜ ᱛᱤ ᱠᱷᱚᱡ ᱫᱟᱞᱮᱢ ᱡᱚᱢ ᱠᱮᱫ? ᱟᱨᱮ, ᱚᱱᱟ ᱫᱚ ᱫᱟᱞ ᱫᱚ ᱵᱟᱠᱚ ᱢᱮᱛᱟᱜᱼᱟ᱾ समझ रहे हो? समझ रहे हो आप? समझ रहे हो ना?